ᱱᱚᱝᱠᱟ ᱵᱩᱡᱷᱟᱹᱜ ᱠᱟᱱᱟ ᱥᱟᱱᱛᱟᱲᱤ ᱟᱹᱰᱤ ᱜᱟᱱ ᱵᱚᱱ ᱰᱮᱵᱷᱞᱚᱯ ᱟᱠᱟᱫᱼᱟ ᱟᱨ ᱱᱚᱣᱟ ᱫᱷᱟᱨᱮ ᱨᱮ ᱡᱚᱛᱚ ᱦᱚᱲ ᱥᱟᱱᱛᱟᱲ ᱜᱮ ᱢᱮᱱᱟᱜ ᱠᱚᱣᱟ᱾ ᱡᱚᱦᱟᱨ ᱜᱮ ᱥᱟᱱᱟᱢ ᱠᱚ, ᱟᱹᱞᱤᱧ ᱞᱚᱵᱚ ᱦᱟᱸᱥᱫᱟ ᱟᱨ ᱫᱤᱫᱤ ᱟᱨ ᱱᱩᱠᱤᱱ ᱥᱟᱱᱛᱟᱞᱤ ᱵᱞᱚᱜᱟᱨ ᱥᱟᱹᱨᱤᱠᱟ᱾ ᱦᱳᱭ, ᱦᱳᱭ᱾ ᱥᱟᱹᱨᱤᱠᱟ ᱢᱮᱱᱛᱮ ᱪᱮᱱᱮᱞ ᱛᱟᱹᱠᱤᱱ ᱢᱮᱱᱟᱜᱼᱟ᱾ ᱛᱚ ᱡᱟᱦᱟᱸᱭ ᱠᱚ ᱤᱧ ᱨᱮᱱ ᱯᱷᱮᱱ ᱢᱮᱱᱟᱜ ᱯᱮᱭᱟ, ᱛᱚ ᱤᱧᱟᱹᱜ ᱱᱩᱠᱤᱱᱟᱜ ᱫᱤᱫᱤ ᱛᱟᱹᱠᱤᱱᱟᱜ ᱪᱮᱱᱮᱞ ᱧᱮᱞ ᱯᱮ ᱟᱨ ᱪᱮᱱᱮᱞ ᱥᱟᱵᱥᱠᱨᱟᱭᱤᱵ ᱯᱮ᱾ ᱦᱮᱸ᱾ ᱟᱨ ᱞᱤᱧ ᱧᱮᱞ ᱜᱮᱭᱟ, ᱯᱷᱚᱞᱳᱢᱤᱧ ᱜᱮᱭᱟᱞᱤᱧ᱾ ᱦᱮᱸ᱾ ᱛᱚ ᱚᱱᱟ ᱠᱷᱟᱹᱛᱤᱨ ᱛᱮᱜᱮ ᱮᱱᱟᱝ ᱠᱷᱚᱱ ᱨᱚᱯᱚᱲ ᱨᱚᱯᱚᱲ ᱵᱟᱹᱞᱤᱧ ᱨᱚᱯᱚᱲ ᱫᱟᱲᱮᱭᱟᱜ ᱠᱟᱱ ᱛᱟᱦᱮᱸᱜᱼᱟ᱾ ᱟᱹᱰᱤ ᱟᱹᱰᱤ ᱥᱟᱨᱦᱟᱣ᱾ ᱡᱟᱦᱟᱸᱭ ᱠᱚᱯᱮ ᱡᱟᱦᱟᱸ ᱴᱷᱮᱱ ᱜᱮᱯᱮ ᱧᱟᱯᱟᱢᱟ, ᱤᱧ ᱱᱤᱦᱟᱹᱛᱤ ᱨᱚᱯᱚᱲ ᱯᱮ᱾ ᱟᱨ ᱥᱯᱮᱥᱟᱞᱤ ᱡᱟᱦᱟᱸᱭ ᱠᱚ ᱵᱞᱚᱜᱤᱝ ᱮᱫᱟ ᱵᱚᱱ ᱠᱚ, ᱱᱤᱦᱟᱹᱛᱤ ᱜᱮ ᱨᱚᱯᱚᱲ ᱯᱮ᱾ ᱟᱪᱪᱷᱟ᱾ ᱤᱧ ᱠᱩᱥᱤᱧ ᱵᱩᱡᱷᱟᱹᱣᱟ᱾ ᱟᱨ ᱤᱧ ᱵᱞᱚᱜᱤᱝ ᱢᱟᱲᱟᱝ ᱤᱧ ᱠᱚᱨᱟᱣ ᱛᱟᱦᱮᱸ, ᱱᱤᱛᱚᱜ ᱠᱟᱹᱴᱤᱡ ᱵᱚᱱᱫᱚ ᱟᱠᱟᱫᱟᱹᱧ, ᱵᱟᱴ ᱠᱤᱪᱷᱩ ᱢᱟᱨᱟᱝ ᱫᱷᱟᱨᱟᱧ ᱯᱞᱟᱱᱤᱝ ᱮᱫᱟ ᱱᱟᱦᱟᱜ᱾ ᱟᱨ ᱚᱱᱟ ᱢᱚᱛᱞᱚᱵ ᱥᱟᱥᱯᱮᱱᱥ ᱤᱧ ᱫᱚᱦᱚ ᱟᱠᱟᱫᱼᱟ᱾ ᱟᱨ ᱛᱮᱦᱮᱧ ᱱᱚᱰᱮ ᱦᱮᱡ ᱟᱠᱟᱱᱟᱞᱮ, ᱱᱩᱠᱤᱱ ᱫᱤᱫᱤ ᱛᱟᱹᱠᱤᱱ ᱦᱚᱸᱠᱤᱱ ᱦᱮᱡ ᱟᱠᱟᱱᱟ᱾ ᱟᱹᱰᱤ ᱵᱮᱥ ᱯᱨᱳᱜᱨᱟᱢ, ᱠᱳᱞᱠᱟᱛᱟ ᱢᱟᱜ ᱢᱚᱬᱮ᱾ ᱟᱨ ᱱᱚᱰᱮ ᱟᱹᱰᱤ ᱥᱟᱸᱜᱮ ᱥᱟᱱᱛᱟᱲ ᱦᱚᱲ ᱠᱚ ᱢᱮᱱᱟᱜ ᱠᱚᱣᱟ ᱟᱵᱚᱨᱮᱱ᱾ ᱟᱹᱰᱤ ᱵᱚᱱ ᱨᱟᱹᱥᱠᱟᱹᱭᱮᱫᱼᱟ᱾ ᱟᱨ ᱢᱚᱛᱞᱚᱵ ᱱᱚᱝᱠᱟ ᱵᱟᱝ ᱵᱩᱡᱷᱟᱹᱜ ᱠᱟᱱᱟ ᱡᱮ ᱢᱟᱱᱮ ᱫᱤᱠᱩ ᱡᱟᱭᱜᱟ ᱨᱮ ᱢᱮᱱᱟᱜ ᱞᱮᱭᱟ, ᱠᱤ ᱱᱚᱝᱠᱟ ᱵᱩᱡᱷᱟᱹᱜ ᱠᱟᱱᱟ ᱥᱟᱱᱛᱟᱲᱤ ᱟᱹᱰᱤ ᱜᱟᱱ ᱵᱚᱱ ᱰᱮᱵᱷᱞᱚᱯ ᱟᱠᱟᱫᱼᱟ᱾ ᱟᱨ ᱱᱚᱣᱟ ᱫᱷᱟᱨᱮ ᱨᱮ ᱡᱚᱛᱚ ᱦᱚᱲ ᱥᱟᱱᱛᱟᱲ ᱜᱮ ᱢᱮᱱᱟᱜ ᱠᱚᱣᱟ᱾ ᱟᱨ ᱟᱵᱚᱣᱟᱜ ᱡᱟᱦᱟᱸ ᱯᱨᱳᱜᱨᱟᱢ ᱢᱮᱱᱟᱜᱼᱟ, ᱟᱹᱰᱤ ᱯᱷᱨᱤᱰᱚᱢᱞᱤ ᱵᱚᱱ ᱮᱱᱡᱚᱭᱮᱫᱼᱟ, ᱚᱱᱟ ᱴᱟᱭᱤᱯ ᱢᱳᱢᱮᱱᱴ ᱢᱮᱱᱟᱜ ᱛᱟᱞᱮᱭᱟ ᱢᱤᱫ ᱫᱤᱱ ᱵᱟᱠᱷᱨᱟ ᱨᱮᱦᱚᱸ, ᱵᱟᱴ ᱵᱮᱥ ᱵᱩᱡᱷᱟᱹᱜ ᱠᱟᱱᱟ᱾ ᱦᱮᱸ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ᱾ ᱟᱨ ᱫᱤᱫᱤ ᱛᱟᱹᱠᱤᱱᱟᱜ ᱪᱮᱱᱮᱞ ᱥᱟᱵᱥᱠᱨᱟᱭᱤᱵ ᱯᱮ ᱱᱤᱦᱟᱹᱛᱤ᱾ ᱟᱨ ᱥᱟᱱᱟᱢ ᱠᱚ ᱡᱚᱛᱚ ᱜᱮ ᱵᱷᱟᱞᱮ ᱛᱟᱦᱮᱱ ᱛᱟᱵᱚᱱ ᱯᱮ᱾ ᱦᱮᱸ, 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 ᱟᱨ ᱚᱠᱚᱭ ᱠᱚ ᱵᱟᱯᱮ ᱦᱮᱡ ᱟᱠᱟᱱᱟ ᱱᱮᱥ, ᱠᱟᱞᱚᱢ ᱦᱤᱡᱩᱜ ᱯᱮ, ᱧᱟᱯᱟᱢ ᱟᱵᱚᱱ᱾ ᱦᱮᱸ, ᱦᱮᱸ᱾ ᱦᱳᱭ, ᱦᱳᱭ᱾ ᱢᱟᱜ ᱢᱚᱬᱮ ᱨᱮ᱾ ᱟᱨ ᱱᱚᱝᱠᱟ ᱜᱮᱵᱚᱱ ᱧᱟᱯᱟᱢᱟ, ᱥᱮ ᱪᱮᱫ? ᱦᱮᱸ, ᱦᱮᱸ᱾ ᱵᱤᱸᱰᱟᱹ ᱯᱟᱛᱟ ᱯᱮᱲᱟ ᱵᱚᱱ ᱫᱟᱸᱥᱟᱭ ᱵᱚᱸᱜᱟ ᱦᱩᱭᱩᱜ᱾ ᱯᱟᱹᱴᱷᱩᱣᱟᱹ ᱡᱟᱜᱽᱨᱚᱱ ᱫᱚ ᱯᱮᱲᱟ ᱵᱚᱱ ᱯᱩᱥ ᱵᱚᱸᱜᱟ ᱦᱩᱭᱩᱜ᱾ ᱪᱚᱞᱚ ᱵᱚᱱ ᱥᱮᱱᱚᱜᱼᱟ ᱯᱮᱲᱟ ᱵᱚᱱ ᱯᱟᱛᱟ ᱵᱤᱸᱰᱟᱹ ᱯᱟᱹᱴᱷᱩᱣᱟᱹ᱾ ᱱᱚᱜᱼᱚᱭ ᱟᱫᱚ ᱨᱩᱣᱟᱹᱲ ᱦᱩᱭᱩᱜ ᱠᱟᱱᱟ᱾ ᱟᱹᱰᱤ ᱡᱳᱨ ᱮᱱᱮᱡ ᱦᱩᱭᱱᱟ, ᱩᱫᱽᱜᱟᱹᱨ ᱦᱩᱭᱱᱟ, ᱯᱩᱨᱟᱹ ᱧᱮᱞ ᱦᱩᱭᱱᱟ ᱢᱚᱴᱟᱢᱩᱴᱤ ᱵᱷᱟᱜᱮ ᱜᱮ, ᱟᱹᱰᱤ ᱵᱷᱟᱜᱮ ᱜᱮ ᱦᱩᱭ ᱠᱟᱱᱟ᱾ ᱠᱤᱪᱷᱩᱴᱟ ᱦᱚᱲ ᱠᱚ ᱠᱚᱢ ᱜᱤᱧ ᱧᱮᱞ ᱠᱮᱫ ᱠᱚᱣᱟ, ᱦᱚᱭᱛᱳ ᱱᱚᱣᱟ ᱠᱷᱚᱱ ᱠᱚ ᱡᱟᱹᱥᱛᱤ ᱜᱮᱠᱚ ᱦᱳᱭ, ᱦᱚᱲᱚᱜ ᱟᱹᱰᱤ ᱠᱟᱱᱟ᱾ ᱡᱳᱨ ᱠᱚ ᱦᱚᱲᱚᱜ ᱜᱮᱭᱟ᱾ ᱟᱨ ᱚᱲᱟᱜ ᱛᱮᱠᱚ ᱯᱮᱨᱮᱡ ᱟᱠᱟᱫ ᱪᱮ ᱟᱹᱰᱤ ᱡᱟᱭᱜᱟ ᱠᱚᱢ᱾ ᱮᱱᱮᱡ ᱠᱟᱱᱟ ᱫᱚᱢᱮ ᱡᱟᱹᱯᱤᱫ ᱥᱟᱱᱟᱧ ᱠᱟᱱ ᱠᱷᱟᱹᱛᱤᱨ ᱛᱮ ᱵᱟᱝ ᱮᱱᱮᱡ ᱦᱩᱭ ᱮᱱᱟ᱾ ᱤᱧ ᱫᱚ ᱯᱩᱨᱟᱹᱧ ᱮᱱᱮᱡ ᱠᱮᱜᱼᱟ, ᱜᱟᱛᱮ ᱠᱚᱠᱚ ᱛᱟᱦᱮᱸ ᱠᱟᱱᱟ, ᱱᱟᱣᱟ ᱜᱟᱛᱮ ᱠᱚ ᱧᱟᱢ, ᱚᱯᱷᱤᱥ ᱨᱮᱱ ᱜᱟᱛᱮ ᱠᱚ ᱧᱟᱢ ᱦᱩᱭᱱᱟ᱾ ᱟᱫᱚ ᱵᱷᱟᱜᱮ ᱜᱮᱢ ᱵᱩᱡᱷᱟᱹᱣ ᱜᱮᱭᱟ, ᱤᱧ ᱫᱚ ᱜᱟᱛᱮ ᱠᱚ ᱵᱟᱹᱱᱩᱜ ᱠᱚᱣᱟ, ᱪᱤᱠᱟᱹᱛᱤᱧ ᱮᱱᱡᱚᱭᱟ? ᱦᱮᱸ, ᱦᱮᱸ᱾ ᱛᱟᱦᱮᱸ ᱠᱟᱱᱟ ᱠᱚ, ᱠᱤᱱᱛᱩ ᱠᱚ ᱪᱟᱞᱟᱣ ᱜᱚᱫ ᱮᱱᱟ᱾ ᱦᱳᱭ᱾ ᱠᱩᱥᱤᱭᱟᱜ ᱠᱷᱟᱱ ᱫᱚ ᱚᱵᱚᱥᱥᱳᱭ ᱥᱮᱭᱟᱨ, ᱥᱟᱵᱥᱠᱨᱟᱭᱤᱵ ᱠᱚᱨᱟᱣ ᱛᱟᱵᱚᱱ ᱯᱮ᱾ ᱠᱚᱢᱮᱱᱴ ᱛᱟᱵᱚᱱ ᱯᱮ᱾ ᱟᱨ ᱠᱚᱢᱮᱱᱴ, ᱞᱟᱭᱤᱠ, ᱱᱤᱭᱟᱹ ᱛᱚ ᱢᱮᱱᱟᱜ ᱜᱮᱭᱟ᱾ ᱟᱞᱤᱯᱩᱨ ᱪᱤᱲᱤᱭᱟᱠᱷᱟᱱᱟ ᱵᱚᱱ ᱯᱟᱨᱚᱢᱮᱜᱼᱟ᱾ ᱦᱤᱡᱩᱜ ᱥᱚᱢᱚᱭ ᱵᱮᱲᱟ ᱨᱟᱠᱟᱵ ᱠᱟᱱᱟ᱾ ᱱᱚᱜᱼᱚᱭ ᱥᱤᱭᱟᱞᱫᱟ ᱨᱮᱞᱤᱧ ᱥᱮᱴᱮᱨ ᱮᱱᱟ᱾ ᱪᱟᱞᱟᱣ ᱦᱩᱭ ᱞᱮᱱᱟ, ᱱᱤᱛᱚᱜ ᱫᱚ ᱥᱮᱛᱟᱜ ᱟᱠᱟᱱᱟ᱾ ᱱᱤᱛᱚᱜ ᱥᱟᱱᱟᱢ ᱠᱚᱜᱮ ᱜᱩᱰ ᱢᱚᱨᱱᱤᱝ᱾ Good morning. ᱮᱠᱫᱚᱢ ᱫᱤᱥᱟᱹ, ᱜᱩᱰ ᱢᱚᱨᱱᱤᱝ᱾ 18, ᱥᱤᱭᱟᱞᱫᱟ ᱛᱷᱮᱠᱮ ᱠᱨᱤᱥᱱᱚᱱᱚᱜᱚᱨ ᱥᱤᱴᱤ᱾ ᱮᱴᱟᱜ ᱫᱤᱱ ᱫᱚ ᱵᱟᱝ ᱡᱟᱯᱟᱱ᱾ ᱥᱮᱛᱟᱜ ᱨᱮ᱾ ᱦᱳᱭ᱾ আর হচ্ছে দুই কটি ট্রেন। ᱵᱮᱸᱜᱮᱫ ᱜᱮ ᱛᱟᱦᱮᱸ᱾